ᱱᱟᱣᱟ ᱫᱤᱱ ᱱᱟᱣᱟ ᱵᱞᱚᱜ ᱨᱮ ᱟᱯᱮ ᱠᱚᱞᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱚᱭᱮᱫᱟᱨ ᱫᱚ ᱠᱟᱹᱴᱤᱡ ᱜᱩᱢᱥᱟᱹᱱᱤ ᱢᱮᱱᱟᱜ ᱜᱮᱛᱟ ᱵᱚᱱᱟ, ᱨᱤᱢᱤᱞ ᱨᱤᱢᱤᱞ ᱵᱷᱟᱵᱽ ᱮ ᱫᱚᱦᱚ ᱠᱟᱫᱟᱭ᱾ ᱟᱨ ᱢᱤᱫᱴᱟᱝ ᱫᱩᱠᱷᱟᱹᱛ ᱠᱷᱚᱵᱚᱨ ᱦᱩᱭᱩᱜ ᱠᱟᱱᱟ, ᱢᱤᱫᱴᱟᱝ ᱢᱮᱨᱚᱢᱮ ᱨᱩᱣᱟᱹᱜ ᱠᱟᱱ ᱛᱟᱞᱮᱭᱟ ᱵᱟᱝ? ᱢᱮᱨᱚᱢ ᱢᱤᱫᱴᱟᱝ ᱮ ᱨᱩᱣᱟᱹᱜ ᱠᱟᱱ ᱛᱟᱞᱮᱭᱟ᱾ ᱩᱱᱤ ᱜᱮᱞᱤᱧ ᱦᱚᱞᱟ ᱫᱚ ᱨᱟᱱᱤᱧ ᱟᱹᱜᱩᱣᱟᱫᱮ ᱛᱟᱦᱮᱸᱫ, ᱟᱨ ᱠᱟᱹᱴᱤᱡ ᱮ ᱥᱩᱵᱤᱫᱷᱟ ᱠᱟᱱᱟ ᱵᱟᱝ? ᱠᱟᱹᱴᱤᱡ ᱪᱚᱭ ᱥᱩᱵᱤᱫᱷᱟ ᱠᱟᱱᱟ, ᱜᱚᱲᱟ ᱠᱷᱚᱱᱟᱜ ᱵᱟᱭ ᱩᱰᱩᱠᱚᱜ ᱠᱟᱱᱟ, ᱢᱟᱱᱮ ᱠᱟᱴᱟ ᱨᱮ ᱵᱟᱡᱟᱣ ᱠᱟᱱᱟᱭ᱾ ᱚᱱᱟ ᱯᱚᱨᱤᱢᱟᱱ ᱛᱮ ᱠᱟᱹᱴᱤᱡ ᱨᱚ ᱠᱚ ᱡᱟᱞᱟᱭ ᱠᱟᱱᱟ᱾ ᱢᱮᱨᱚᱢ ᱫᱚ ᱱᱟᱥᱮᱱᱟᱜ ᱡᱩᱫᱤ ᱨᱚ ᱠᱚ ᱡᱟᱞᱟᱣ ᱠᱚᱣᱟ ᱥᱮ, ᱟᱫᱚ ᱵᱟᱠᱚ ᱤᱭᱟᱹ ᱞᱟᱹᱜᱤᱫᱚᱜᱼᱟ, ᱵᱟᱠᱚ ᱩᱰᱩᱠ ᱞᱟᱹᱜᱤᱫᱚᱜᱼᱟ᱾ ᱟᱨ ᱡᱚᱢ ᱠᱚᱦᱚᱸ ᱵᱟᱨᱥᱤᱧ ᱜᱟᱱᱮ ᱦᱩᱭᱱᱟᱭ, ᱡᱚᱢ ᱠᱚᱦᱚᱸ ᱵᱟᱭ ᱡᱚᱢ ᱛᱟᱭ᱾ ᱟᱨ ᱱᱩᱠᱩ ᱢᱟᱠᱚ ᱴᱷᱤᱠ ᱜᱮᱭᱟ ᱠᱚ, ᱱᱩᱠᱩ ᱱᱚᱣᱟ ᱫᱷᱟᱨᱮ ᱢᱮᱱᱟᱜ ᱠᱚᱣᱟ, ᱱᱩᱠᱩ ᱫᱚᱠᱚ ᱴᱷᱤᱠ ᱜᱮᱭᱟ ᱠᱚ᱾ ᱦᱟᱹᱱᱤᱴᱟᱜ ᱡᱟᱦᱟᱸᱭᱴᱟᱜ ᱦᱟᱹᱱᱤ ᱠᱟᱵᱽᱨᱟ ᱠᱟᱵᱽᱨᱟ ᱦᱚᱨᱤᱱ ᱪᱷᱟᱯ ᱦᱚᱨᱤᱱ ᱪᱷᱟᱯ ᱢᱤᱫᱴᱟᱝ ᱵᱟᱭ ᱛᱟᱦᱮᱸ ᱠᱟᱱ ᱛᱟᱵᱚᱱᱟᱭ, ᱩᱱᱤᱴᱟᱜ ᱜᱮ ᱠᱟᱹᱴᱤᱡ ᱮ ᱜᱷᱟᱣ ᱠᱟᱱᱟᱭ᱾ ᱠᱟᱴᱟ ᱨᱮ ᱠᱟᱹᱴᱤᱡ ᱮ ᱵᱟᱡᱟᱣ ᱞᱮᱠᱟ ᱠᱟᱱᱛᱮ ᱜᱷᱟᱣ ᱠᱟᱱᱟᱭ᱾ ᱢᱚᱞᱚᱢ ᱠᱟᱹᱴᱤᱡ ᱦᱚᱞᱟ ᱞᱟᱜᱟᱣ ᱦᱩᱭ ᱞᱮᱱ ᱛᱟᱦᱮᱸᱫ᱾ ᱟᱨ ᱚᱱᱟ ᱢᱚᱞᱚᱢ ᱛᱮᱜᱮ ᱵᱷᱟᱜᱮᱜ ᱟᱭ ᱞᱟᱹᱭ ᱠᱮᱫᱟᱭ᱾ ᱟᱨ ᱡᱩᱫᱤ ᱵᱟᱭ ᱵᱷᱟᱜᱮ ᱞᱮᱠᱟᱜ ᱠᱷᱟᱱ ᱫᱚ ᱛᱟᱦᱚᱞᱮ ᱤᱫᱤ ᱠᱟᱛᱮᱫ ᱤᱧᱡᱮᱠᱥᱟᱱ ᱢᱟᱨᱟᱣ ᱟᱹᱜᱩ ᱦᱚᱪᱚᱭᱟ᱾ ᱦᱮᱸ, ᱤᱧᱡᱮᱠᱥᱟᱱ ᱢᱟᱨᱟᱣ ᱟᱹᱜᱩ ᱦᱚᱪᱚᱭᱟ᱾ ᱟᱨ ᱚᱱᱟ ᱦᱚᱞᱟ ᱫᱚ ᱯᱚᱨᱤᱥᱠᱟᱨ ᱠᱟᱛᱮᱫ ᱞᱟᱜᱟᱣ ᱦᱩᱭ ᱞᱮᱱ ᱛᱟᱦᱮᱸᱫ ᱚᱱᱟ ᱜᱷᱟᱣ ᱡᱟᱭᱜᱟ ᱨᱮ ᱢᱚᱞᱚᱢᱴᱟ᱾ ᱮᱢᱚᱱ ᱡᱟᱭᱜᱟ ᱨᱮ ᱜᱷᱟᱣ ᱠᱟᱱ ᱛᱟᱭᱟ, ᱢᱟᱱᱮ ᱢᱮᱨᱚᱢᱟᱜ ᱦᱟᱱᱟ ᱠᱷᱩᱨᱟᱹ ᱵᱟᱹᱱᱩᱜᱼᱟ ᱞᱟᱛᱟᱨ ᱨᱮ, ᱞᱟᱛᱟᱨ ᱨᱮ ᱵᱚᱞᱛᱮ ᱠᱟᱴᱟ ᱨᱮ, ᱡᱟᱸᱜᱟ ᱨᱮ, ᱚᱱᱟ ᱠᱷᱩᱨᱟᱹ ᱢᱮᱱᱟᱜᱼᱟ ᱥᱮ, ᱚᱱᱟ ᱠᱷᱩᱨᱟᱹ ᱪᱤᱨᱤᱡ ᱨᱮᱜᱮ ᱪᱮᱫ ᱛᱮᱪᱚ ᱵᱟᱝ ᱪᱚ ᱵᱟᱡᱟᱣ ᱠᱟᱱ᱾ ᱱᱚᱣᱟ ᱠᱚᱨᱮ ᱢᱟ ᱡᱟᱹᱱᱩᱢ ᱫᱚᱢᱮ, ᱚᱱᱟ ᱞᱟᱴᱟ ᱠᱚᱨᱮ ᱠᱚ ᱵᱮᱥᱤᱨ ᱵᱷᱟᱜᱽ ᱠᱚ ᱛᱟᱦᱮᱱᱟᱠᱚ᱾ ᱟᱨ ᱚᱱᱟ ᱡᱟᱹᱱᱩᱢ ᱠᱷᱟᱹᱛᱤᱨ ᱵᱟᱝ ᱪᱚᱭ ᱢᱟᱱᱮ ᱦᱩᱲᱩᱝ ᱠᱟᱱᱟᱭ ᱥᱮ ᱥᱚᱵᱚᱜ ᱠᱟᱫᱟᱭ, ᱥᱚᱢᱚᱜ ᱠᱟᱱᱟᱭ ᱚᱱᱟ ᱪᱤᱨᱤᱡ ᱨᱮᱜᱮ᱾ ᱟᱫᱚ ᱚᱱᱟ ᱫᱚ ᱯᱷᱩᱞᱟᱹᱣ ᱟᱠᱟᱱ ᱛᱟᱭᱟ᱾ ᱟᱫᱚ ᱵᱮᱥᱤ ᱤᱭᱟᱹ ᱠᱟᱱᱟ ᱟᱨᱠᱤ, ᱢᱟᱱᱮ ᱵᱮᱥᱤ ᱧᱚᱜ ᱮ, ᱪᱮᱫ ᱠᱚ ᱞᱟᱹᱭᱟ, ᱜᱷᱟᱣ ᱦᱚᱪᱚ ᱠᱟᱫᱟᱭ᱾ ᱟᱫᱚ ᱦᱚᱞᱟ ᱫᱚᱧ ᱪᱤᱠᱟᱹ ᱞᱮᱫ ᱛᱟᱭᱟ, ᱚᱱᱟ ᱯᱚᱨᱤᱥᱠᱟᱨ ᱠᱟᱛᱮᱫ ᱢᱚᱞᱚᱢᱤᱧ ᱞᱟᱜᱟᱣ ᱞᱮᱫ ᱛᱟᱭᱟ, ᱮᱠᱫᱚᱢ ᱟᱹᱰᱤ ᱪᱮᱦᱨᱟ ᱢᱚᱞᱚᱢ ᱞᱟᱜᱟᱣ ᱠᱟᱛᱮᱫ ᱛᱚᱞ ᱦᱩᱭ ᱞᱮᱱᱟ, ᱛᱚᱞ ᱠᱟᱴᱟ ᱨᱮ ᱛᱚᱞ ᱦᱩᱭ ᱞᱮᱱ ᱛᱟᱦᱮᱸᱫ᱾ ᱟᱫᱚ ᱦᱚᱞᱟ ᱫᱚ ᱠᱟᱹᱴᱤᱡ ᱡᱟᱭᱦᱳᱠ ᱮ ᱡᱚᱢ ᱠᱟᱫᱟᱭ, ᱟᱨ ᱜᱚᱲᱟ ᱠᱷᱚᱱᱟᱜ ᱫᱚ ᱮᱠᱟᱞ ᱵᱟᱭ ᱩᱰᱩᱠᱚᱜ ᱠᱟᱱᱟᱭ᱾ ᱪᱚᱥᱮ ᱵᱚᱱ ᱧᱮᱞᱮᱭᱟ ᱵᱚᱱ, ᱩᱱᱤ ᱜᱮ ᱪᱤᱠᱟᱹ ᱠᱟᱱᱟ, ᱧᱩᱛ ᱜᱮᱭᱟ, ᱵᱟᱭ ᱧᱟᱢᱟ᱾ ᱯᱚᱨᱤᱥᱠᱟᱨ ᱠᱟᱛᱮ ᱞᱟᱜᱟᱣ ᱛᱟᱭ, ᱟᱥᱛᱮ ᱟᱥᱛᱮ, ᱟᱥᱛᱮ ᱟᱥᱛᱮ ᱯᱚᱨᱤᱥᱠᱟᱨ ᱛᱟᱭ ᱢᱮ᱾ ᱯᱚᱨᱤᱥᱠᱟᱨ ᱛᱟᱭ ᱢᱮ ᱵᱟᱹᱭ ᱵᱟᱹᱭ ᱛᱮ᱾ ᱵᱟᱡᱟᱣ ᱦᱮᱡ ᱟᱠᱟᱱ ᱛᱟᱭᱟ᱾ ᱟᱨ ᱠᱟᱹᱴᱤᱡ ᱞᱟᱜᱟᱣ ᱠᱷᱟᱱ ᱵᱟᱹᱭ ᱵᱟᱹᱭ ᱛᱮ᱾ ᱦᱮᱸ᱾ ᱯᱚᱨᱤᱥᱠᱟᱨ ᱛᱟᱭ ᱢᱮ᱾ ᱡᱮᱞ ᱴᱷᱮᱞᱟᱣ ᱠᱟᱱ ᱛᱟᱭᱟ᱾ ᱦᱮᱸ, ᱢᱟ, ᱟᱫᱚ ᱞᱟᱜᱟᱣ ᱮᱱ᱾ ᱠᱟᱹᱴᱤᱡ ᱠᱟᱛᱮ ᱞᱟᱜᱟᱣ ᱯᱮ᱾ ᱯᱩᱨᱟᱹ ᱢᱮᱥᱟ᱾ ᱜᱚᱴᱟ ᱪᱟᱨᱟᱣ ᱯᱮ, ᱦᱟᱱᱛᱮ ᱱᱟᱛᱮ ᱠᱷᱤᱞᱟᱹᱣ ᱧᱚᱜ, ᱠᱷᱤᱞᱟᱹᱣ ᱧᱚᱜ᱾ ᱵᱷᱟᱜᱮ ᱧᱚᱜ ᱞᱟᱜᱟᱣ ᱯᱮ᱾ ᱞᱟᱦᱟ ᱫᱷᱟᱨᱟ᱾ ᱱᱤᱭᱟᱹ ᱵᱟᱨᱥᱤᱧ ᱯᱮ ᱢᱟᱦᱟ ᱪᱮᱛᱟ ᱫᱚᱢᱮ ᱡᱳᱨ ᱜᱮᱠᱚ ᱧᱟᱢᱚᱜ ᱠᱟᱱᱟ ᱠᱚ, ᱚᱱᱟ ᱠᱷᱟᱹᱛᱤᱨ ᱟᱫᱚ ᱛᱮᱦᱮᱧ ᱫᱚ ᱟᱞᱮ ᱦᱚᱸᱞᱮ ᱥᱮᱛᱟᱜ ᱨᱮᱜᱮ ᱞᱮ ᱦᱮᱡ ᱟᱠᱟᱱᱟ᱾ ᱱᱤᱛᱚᱜ ᱵᱟᱡᱟᱜ ᱠᱟᱱᱟ 7:30 ᱵᱟᱝ? 7:30 ᱞᱮᱠᱟ ᱵᱟᱡᱟᱜ ᱠᱟᱱᱟ᱾ ᱟᱨ ᱫᱤᱱᱟᱹᱢ ᱪᱮᱛᱟ ᱠᱚ ᱤᱫᱤᱭᱮᱫ ᱠᱚᱣᱟ ᱠᱚ, ᱟᱫᱚ ᱚᱱᱟ ᱠᱷᱟᱹᱛᱤᱨ ᱟᱞᱮ ᱦᱚᱸᱞᱮ ᱢᱚᱱᱮ ᱠᱮᱫᱟ ᱪᱚᱥᱮᱫ ᱟᱵᱚ ᱢᱤᱫ ᱯᱟᱹᱞᱤ ᱵᱚ ᱪᱟᱞᱟᱣ ᱞᱮᱱ ᱜᱮ, ᱡᱩᱫᱤ ᱵᱚ ᱧᱟᱢᱚᱜ ᱠᱷᱟᱱ ᱠᱚ᱾ ᱟᱨ ᱦᱚᱲ ᱠᱚ ᱞᱟᱹᱭ ᱫᱟ ᱛᱚ, ᱟᱨ ᱠᱚ ᱤᱫᱤᱭᱮᱫ ᱠᱚᱣᱟ ᱠᱚ, ᱵᱷᱟᱜᱮ ᱠᱚ ᱧᱟᱢᱚᱜ ᱠᱟᱱᱟ ᱠᱚ᱾ ᱚᱱᱟ ᱠᱷᱟᱹᱛᱤᱨ ᱟᱞᱮ ᱦᱚᱸ, ᱟᱞᱮ ᱯᱮ ᱦᱚᱲ ᱜᱮᱞᱮ ᱦᱮᱡ ᱟᱠᱟᱱᱟ, ᱵᱤᱴᱤ ᱦᱮᱡ ᱟᱠᱟᱱᱟ, ᱟᱹᱞᱤᱧ ᱵᱟᱱᱟ ᱦᱚᱲ, ᱟᱨ ᱯᱩᱨᱟᱹ ᱵᱤᱨ ᱨᱮᱜᱮ ᱞᱮ ᱦᱮᱡ ᱟᱠᱟᱱᱟ ᱱᱚᱜᱼᱚ ᱱᱚᱝᱠᱟ᱾ ᱟᱫᱚ ᱯᱩᱴᱠᱟᱹ ᱯᱟᱸᱡᱟ ᱞᱮᱠᱚ ᱜᱮᱵᱚᱱ, ᱚᱠᱟ ᱠᱚᱨᱮ ᱠᱚ ᱧᱟᱢᱚᱜ ᱠᱟᱱᱟ ᱥᱮ ᱵᱟᱠᱚ ᱧᱟᱢᱚᱜ ᱠᱟᱱᱟ, ᱩᱱᱠᱩ ᱜᱮᱵᱚᱱ ᱯᱟᱱᱛᱮ ᱵᱟᱲᱟ ᱞᱮᱠᱚ ᱜᱮ᱾ ᱥᱟᱭᱠᱮᱞ ᱛᱮᱞᱮ ᱦᱮᱡ ᱟᱠᱟᱱᱟ ᱟᱞᱮ ᱫᱚ, ᱦᱟᱸᱰᱮ ᱫᱚ ᱥᱟᱭᱠᱮᱞ ᱞᱮ ᱫᱚᱦᱚ ᱟᱠᱟᱫ ᱛᱟᱞᱮᱭᱟ ᱚᱱᱮ᱾ ᱟᱨ ᱡᱩᱫᱤ ᱠᱚ ᱧᱟᱢᱚᱜ ᱠᱷᱟᱱ ᱦᱟᱸᱜ ᱵᱚᱱ ᱧᱮᱞ ᱠᱚᱣᱟ ᱪᱮᱫᱠᱟ ᱠᱚ ᱧᱟᱢᱚᱜ ᱠᱟᱱᱟ᱾ ᱫᱚᱢᱮ ᱩᱭᱩᱝ ᱦᱩᱭᱩᱜᱼᱟ ᱦᱟᱸᱜ ᱧᱮᱞ᱾ ᱱᱚᱰᱮ ᱵᱤᱨ ᱨᱮ, ᱵᱤᱨ ᱨᱮ ᱵᱤᱧ ᱢᱟᱨᱟᱝ ᱢᱟᱨᱟᱝ᱾ ᱯᱟᱸᱡᱟ ᱠᱚ ᱚᱱᱛᱚ ᱰᱷᱮᱨ᱾ ᱦᱟᱱᱮ ᱢᱤᱫᱴᱟᱝ ᱠᱮᱸᱰᱨᱚᱝ ᱮ ᱜᱚᱡ ᱟᱠᱟᱱᱟ᱾ ᱠᱮᱸᱰᱨᱚᱝ ᱮ ᱜᱚᱡ ᱟᱠᱟᱱᱟᱭ᱾ ᱠᱚ ᱧᱟᱢ ᱟᱠᱟᱱ ᱛᱟᱵᱚᱱᱟ᱾ ᱩᱱᱠᱩ ᱱᱚᱣᱟ ᱠᱚᱨᱮ ᱠᱚ ᱚᱢᱚᱱ ᱟᱠᱟᱱᱟ, ᱦᱟᱯᱮᱧ ᱩᱫᱩᱜ ᱟᱫ ᱠᱚᱣᱟ᱾ ᱩᱱᱠᱩ ᱱᱚᱣᱟ ᱠᱚᱨᱮ ᱠᱚ ᱚᱢᱚᱱ ᱟᱠᱟᱱᱟ ᱠᱚ, ᱩᱱᱠᱩ ᱰᱷᱤᱯᱟᱹᱝ ᱰᱷᱤᱯᱟᱹᱝ, ᱩᱱᱠᱩ ᱱᱚᱝᱠᱟ ᱧᱟᱢ ᱫᱚᱠᱚ ᱧᱟᱢᱚᱜ ᱠᱟᱱᱟ, ᱠᱟᱹᱴᱤᱡ ᱯᱟᱱᱛᱮ ᱧᱚᱜ ᱦᱩᱭᱩᱜᱼᱟ᱾ ᱟᱨ ᱟᱹᱰᱤ ᱡᱳᱨ ᱯᱟᱱᱛᱮ ᱜᱮ ᱦᱩᱭᱩᱜᱼᱟ, ᱫᱚᱢᱮ ᱜᱮᱠᱚ ᱯᱟᱸᱡᱟ ᱟᱠᱟᱫ ᱠᱚᱣᱟ ᱠᱚ ᱱᱚᱣᱟ ᱠᱚᱨᱮ ᱫᱚ ᱦᱟᱸᱜ, ᱫᱚᱢᱮ ᱠᱚ ᱤᱭᱟᱹ ᱵᱟᱲᱟ ᱟᱠᱟᱫ ᱠᱚᱣᱟ᱾ ᱩᱱᱠᱩ ᱦᱚᱸ ᱜᱚᱡ ᱪᱟᱵᱟᱜᱼᱟ᱾ ᱤᱧ ᱢᱤᱫᱴᱮᱱ ᱤᱧ ᱦᱟᱛᱟᱣ ᱞᱟᱹᱜᱤᱫ᱾ ᱱᱚᱰᱮ ᱫᱚ ᱠᱟᱹᱴᱤᱡ ᱞᱮ ᱧᱟᱢ ᱧᱚᱜ ᱠᱮᱫ ᱠᱚᱣᱟ ᱵᱟᱨᱭᱟ ᱯᱮᱭᱟ᱾ ᱟᱨ ᱱᱩᱭ ᱥᱩᱫᱷᱩ ᱞᱟᱦᱟ ᱞᱟᱦᱟ ᱛᱮᱜᱮ ᱫᱟᱬᱟᱭ ᱫᱟᱭ ᱟᱨ ᱞᱮᱵᱮᱫ ᱮᱫ ᱠᱚᱣᱟᱭ ᱡᱷᱚᱛᱚ᱾ ᱱᱚᱣᱟ ᱠᱚᱨᱮ ᱠᱟᱹᱴᱤᱡ ᱠᱚ ᱧᱟᱢᱚᱜ ᱠᱟᱱᱟ ᱠᱚ᱾ ᱵᱟᱨᱭᱟ᱾ ᱢᱤᱫᱴᱟᱝ᱾ ᱯᱩᱴᱠᱟᱹᱭ ᱛᱚᱸᱵᱟ ᱟᱠᱟᱱᱟ᱾ ᱯᱩᱴᱠᱟᱹᱭ ᱛᱚᱸᱵᱟ ᱟᱠᱟᱱᱟ᱾ ᱱᱚᱰᱮ ᱢᱤᱫᱴᱟᱝ ᱯᱩᱴᱠᱟᱹᱭ ᱛᱚᱸᱵᱟ ᱟᱠᱟᱱ ᱛᱮ ᱧᱟᱢᱮ ᱠᱟᱱᱟᱭ᱾ ᱱᱚᱜᱼᱚᱭ ᱯᱩᱴᱠᱟᱹ ᱠᱚ ᱛᱚᱸᱵᱟ ᱟᱠᱟᱱᱟ ᱥᱮ? ᱩᱠᱩᱨ ᱢᱟᱥᱮ ᱩᱫᱩᱜ ᱢᱮ᱾ ᱦᱮᱡ ᱞᱮᱱ ᱫᱚ ᱟᱹᱰᱤ ᱜᱟᱱ ᱠᱚ ᱧᱟᱢ ᱞᱮᱫ ᱠᱚᱣᱟ᱾ ᱚᱱᱟ ᱫᱚ ᱵᱟᱞᱮ ᱦᱮᱡ ᱞᱮᱱ ᱩᱰᱩᱠᱮᱢ᱾ ᱢᱟ᱾ ᱩᱰᱩᱠ ᱠᱮᱫᱮᱭᱟᱢ᱾ ᱟᱨ ᱩᱱᱤ ᱞᱟᱦᱟᱨᱮ, ᱦᱳᱭ, ᱩᱱᱤᱴᱟᱜ᱾ ᱚᱱᱟ ᱠᱟᱰᱮᱡ ᱛᱮ, ᱠᱟᱰᱮᱡ ᱛᱮ, ᱠᱟᱰᱮᱡ ᱛᱮ᱾ ᱠᱟᱰᱮᱡ ᱛᱮ᱾ ᱦᱮᱸ, ᱟᱨ ᱩᱱᱤ ᱢᱤᱫᱴᱟᱝ, ᱩᱱᱤ ᱞᱟᱦᱟᱨᱮ᱾ ᱩᱱᱤ ᱢᱤᱫᱴᱟᱝ, ᱩᱱᱤ ᱧᱮᱞᱚᱜ ᱠᱟᱱᱟᱭ᱾ ᱦᱳᱭ, ᱦᱳᱭ᱾ ᱢᱟ, ᱯᱩᱴᱠᱟᱹ ᱛᱤᱥᱮᱢ ᱦᱟᱞᱟᱝ ᱠᱚᱣᱟ? ᱦᱟᱞᱟᱝ ᱠᱮᱫᱮᱭᱟᱭ᱾ ᱱᱤᱱᱟᱹᱜ ᱜᱟᱱ ᱞᱮ ᱦᱟᱞᱟᱝ ᱠᱮᱫ ᱠᱚᱣᱟ ᱩᱱᱠᱩ᱾ ᱢᱤᱫ ᱩᱛᱩ ᱞᱮᱠᱟᱞᱮ ᱦᱟᱞᱟᱝ ᱠᱮᱫ ᱠᱚᱣᱟᱞᱮ᱾ ᱟᱨ ᱵᱤᱴᱤ ᱫᱚ ᱥᱚᱲᱚᱠ ᱜᱮᱞᱮ ᱩᱰᱩᱠ ᱩᱛᱟᱹᱨ ᱟᱠᱟᱱᱟ᱾ ᱟᱨ ᱱᱤᱛᱚᱜ ᱫᱚ ᱟᱫᱚ ᱚᱲᱟᱜ ᱛᱮᱜᱮ ᱞᱮ ᱨᱩᱣᱟᱹᱲ ᱪᱟᱞᱟᱜ ᱞᱟᱹᱜᱤᱫ᱾ ᱜᱷᱚᱱᱴᱟ ᱠᱷᱟᱱᱮᱠ ᱵᱚᱱ ᱦᱟᱞᱟᱝ ᱞᱮᱫ ᱠᱚᱣᱟ ᱵᱟᱝ? 7:30ᱴᱟᱨ ᱫᱤᱠᱮ ᱞᱮ ᱦᱮᱡ ᱞᱮᱱᱟ, ᱱᱤᱛᱚᱜ 8:30 ᱵᱟᱡᱟᱣ ᱮᱱᱟ᱾ ᱟᱫᱚ ᱱᱤᱛᱚᱜ ᱫᱚ ᱚᱲᱟᱜ ᱞᱮ ᱨᱩᱣᱟᱹᱲᱟ, ᱪᱮᱫᱟᱜ ᱥᱮ ᱵᱟᱞᱮ ᱡᱚᱢ ᱟᱹᱜᱩ ᱠᱟᱫᱟ᱾ ᱟᱨ ᱢᱮᱨᱚᱢ ᱠᱚᱦᱚᱸ ᱵᱟᱝᱞᱮ ᱪᱟᱹᱲᱭᱟᱹᱣ ᱦᱚᱴᱚ ᱟᱠᱟᱫ ᱠᱚᱣᱟ ᱦᱟᱸᱜ, ᱚᱱᱟ ᱠᱷᱟᱹᱛᱤᱨ ᱩᱥᱟᱹᱨᱟ ᱫᱷᱟᱨᱟ ᱜᱮᱞᱮ ᱨᱩᱣᱟᱹᱲ ᱠᱟᱱᱟ᱾ ᱟᱨ ᱥᱮᱛᱟᱜ ᱨᱮᱢᱟ ᱫᱚᱢᱮ ᱩᱛᱟᱹᱨ ᱦᱚᱲ ᱜᱮᱠᱚ ᱦᱮᱡ ᱟᱠᱟᱱᱟ ᱠᱚ ᱱᱚᱣᱟ ᱠᱚᱨᱮ, ᱡᱷᱚᱛᱚ ᱠᱚ ᱦᱟᱞᱟᱝ ᱮᱫ ᱠᱚᱣᱟ ᱠᱚ᱾ ᱟᱞᱮ ᱦᱚᱸ ᱚᱱᱟ ᱛᱟᱞᱟ ᱢᱩᱫᱽ ᱠᱷᱚᱱᱟᱜ ᱜᱮ ᱠᱟᱹᱴᱤᱡ ᱞᱮ ᱦᱟᱞᱟᱝ ᱠᱮᱫ ᱠᱚᱣᱟ ᱢᱤᱫ ᱩᱛᱩ ᱞᱮᱠᱟ᱾ ᱢᱤᱫ ᱥᱳᱲᱮ ᱫᱚᱠᱚ ᱦᱩᱭ ᱟᱠᱟᱱᱟ ᱵᱟᱝ? ᱢᱤᱫ ᱥᱳᱲᱮ ᱞᱮᱠᱟ ᱠᱚ ᱦᱩᱭ ᱟᱠᱟᱱ ᱛᱟᱞᱮᱭᱟ᱾ ᱟᱫᱚ ᱱᱤᱛᱚᱜ ᱫᱚ ᱟᱫᱚ ᱚᱲᱟᱜ ᱛᱮᱜᱮ ᱵᱚᱱ ᱨᱩᱣᱟᱹᱲ ᱪᱟᱜᱼᱟ, ᱫᱟᱠᱟ ᱠᱚ ᱵᱟᱝ ᱡᱚᱢ ᱦᱩᱭ ᱠᱟᱱᱟ, ᱨᱮᱸᱜᱮᱡ ᱦᱚᱸ ᱨᱮᱸᱜᱮᱡ ᱠᱟᱱᱟ᱾ ᱛᱮ ᱥᱮᱴᱮᱨ ᱦᱩᱭᱱᱟ, ᱥᱮᱴᱮᱨ ᱠᱟᱛᱮ ᱱᱚᱜᱼᱚᱭ ᱫᱟᱠᱟ ᱡᱚᱢ ᱦᱩᱭᱩᱜ ᱞᱟᱹᱜᱤᱫ᱾ ᱟᱨ ᱫᱟᱠᱟ ᱠᱚᱴᱷᱤᱱ ᱡᱳᱨ ᱜᱮ ᱤᱧ ᱫᱚ ᱨᱮᱸᱜᱮᱡ ᱠᱤᱫᱤᱧᱟ, ᱟᱢ ᱫᱚ ᱨᱮᱸᱜᱮᱡ ᱞᱮᱫ ᱢᱮᱭᱟ ᱥᱮ ᱵᱟᱝ? ᱠᱚᱴᱷᱤᱱ ᱡᱳᱨ ᱨᱮᱸᱜᱮᱡ ᱠᱤᱫᱤᱧᱟ, ᱛᱟᱲᱟᱢ ᱵᱟᱲᱟ ᱦᱩᱭᱱᱟ, ᱫᱚᱢᱮ ᱩᱭᱩᱝ ᱟᱹᱪᱩᱨ ᱦᱩᱭᱱᱟ᱾ ᱟᱨ ᱱᱚᱜᱼᱚᱭ ᱫᱟᱜ ᱢᱟᱹᱰᱤ ᱫᱟᱠᱟ, ᱠᱩᱸᱫᱽᱨᱤ ᱵᱷᱟᱡᱟ᱾ ᱪᱚᱞᱚ᱾